ᱥᱟᱬᱦᱟ ᱥᱮᱞᱮᱫ ᱥᱟᱱᱟᱢ ᱮᱸᱜᱟᱧ ᱠᱚ, ᱟᱹᱯᱩᱧ ᱠᱚ ᱥᱟᱶᱛᱮ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱫᱚ ᱥᱩᱥᱤᱞ ᱢᱩᱨᱢᱩ, ᱵᱮᱝᱜᱚᱞ ᱯᱚᱱᱚᱛ ᱠᱷᱚᱱᱟᱜ WB ᱠᱷᱚᱱᱟᱜ ᱤᱧ ᱯᱨᱚᱪᱟᱨᱮᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱡᱚᱦᱚᱜ ᱫᱤᱥᱚᱢ ᱫᱟᱬᱟᱭ ᱫᱟᱬᱟ ᱞᱮᱫ ᱚᱱᱟ ᱞᱟᱠᱪᱟᱨ ᱥᱮᱨᱮᱧ ᱵᱚᱦᱤ, ᱡᱟᱦᱟᱸ 5 ᱴᱟᱠᱟ ᱜᱚᱱᱚᱝ ᱫᱚ, ᱚᱱᱟᱧ ᱞᱟᱹᱭᱮᱫ ᱛᱟᱵᱚᱱᱟ ᱚᱸᱰᱮ ᱠᱷᱚᱱᱟᱜ᱾ ᱦᱚᱸᱜᱼᱚᱭ ᱛᱚᱨᱟ ᱞᱟᱹᱭᱮᱫ ᱛᱟᱵᱚᱱᱟ᱾ ᱯᱮᱡᱽ ᱱᱚᱢᱵᱚᱨ, ᱯᱮᱡᱽ ᱫᱚ ᱦᱩᱭᱩᱜ ᱠᱟᱱᱟ 15, 6᱾ ᱡᱩᱫᱟᱹ ᱡᱩᱫᱟᱹ ᱯᱚᱱᱚᱛ ᱨᱮᱦᱚᱸ ᱟᱵᱚ ᱢᱮᱱᱟᱜ ᱵᱚᱱ ᱫᱟᱫᱟ, ᱟᱵᱚ ᱞᱮᱠᱟᱜᱮ᱾ ᱨᱚᱲ ᱦᱚᱸ ᱛᱟᱵᱚ ᱢᱤᱫ ᱜᱮ, ᱨᱟᱭ ᱦᱚᱸ ᱛᱟᱵᱚ ᱢᱤᱫ ᱜᱮ, ᱪᱮᱫᱟᱜ ᱵᱟᱵᱚᱱ ᱢᱤᱫᱚᱜ ᱫᱟᱫᱟ ᱚᱞᱚᱜ ᱯᱚᱲᱦᱚᱱ ᱨᱮ? 7᱾ ᱛᱟᱞᱟ ᱠᱩᱞᱦᱤ ᱟᱴᱟᱞ ᱵᱟᱦᱟ, ᱦᱚᱲ ᱠᱚ ᱮᱜᱮᱨ ᱨᱮᱦᱚᱸ ᱫᱟᱹᱭᱱᱟ ᱵᱟᱦᱟᱞᱟᱝ ᱜᱚᱫ ᱜᱮ᱾ ᱟᱵᱚ ᱡᱟᱹᱛᱤ ᱨᱮᱱᱟᱝ ᱚᱞ ᱦᱚᱸ ᱨᱤᱞᱟᱹᱢᱟᱞᱟ, ᱦᱚᱲ ᱠᱚ ᱨᱚᱨᱚᱲ ᱨᱮᱦᱚᱸ ᱫᱟᱹᱭᱱᱟ ᱚᱞ ᱫᱚᱞᱟᱝ ᱪᱮᱫ ᱜᱮ᱾ 8᱾ ᱵᱟᱦᱟ ᱨᱮᱱᱟᱝ ᱥᱚᱸᱫᱷᱟᱲ ᱥᱚᱛᱮ ᱦᱚᱲ ᱦᱚᱯᱚᱱᱟᱜ ᱡᱤᱣᱤ ᱨᱟᱲᱮᱡᱟ᱾ ᱟᱵᱚ ᱡᱟᱹᱛᱤ ᱨᱮᱱᱟᱝ ᱥᱟᱨᱱᱟ ᱫᱷᱚᱨᱚᱢ ᱨᱟᱯᱛᱮ ᱦᱚᱲ ᱦᱚᱯᱚᱱᱟᱜ ᱢᱚᱱᱮ ᱦᱩᱞᱟᱹᱥᱟ᱾ 16 ᱯᱮᱡᱽ᱾ 9᱾ ᱟᱵᱚ ᱵᱟᱲᱜᱮ ᱯᱟᱴᱟ ᱠᱩᱧ ᱫᱟᱜ ᱜᱷᱟᱱᱮ ᱜᱷᱟᱱᱮ ᱜᱮ ᱫᱟᱹᱭᱱᱟ ᱞᱩ ᱮᱱᱮᱡ ᱜᱮ ᱥᱟᱱᱟᱧ᱾ ᱟᱵᱚ ᱟᱥᱲᱟ ᱨᱮᱦᱚᱸ ᱟᱵᱚ ᱨᱚᱲᱛᱮ ᱚᱞᱚᱜ ᱞᱮᱛᱟᱲ ᱞᱮᱛᱟᱲ ᱜᱮ ᱫᱟᱹᱭᱱᱟ ᱚᱞᱚᱜ ᱟᱜᱮ ᱥᱟᱱᱟᱧ᱾ 10᱾ ᱠᱚᱪᱟ ᱵᱟᱲᱜᱮ ᱢᱟᱹᱞᱤ ᱵᱟᱦᱟ ᱥᱚᱢᱟ ᱫᱚᱸᱜᱚᱭ ᱫᱚᱸᱜᱚᱭ ᱫᱟᱹᱭᱱᱟ ᱫᱷᱤ ᱢᱚᱱᱮ ᱦᱩᱞᱟᱹᱥᱟ᱾ ᱯᱟᱹᱨᱥᱤ ᱵᱟᱦᱟ ᱨᱟᱥᱟ ᱥᱤᱵᱤᱞ ᱜᱮ ᱥᱚᱸᱫᱷᱟᱲ ᱜᱮ ᱪᱮᱯᱮᱡ ᱞᱮᱠᱷᱟᱱ ᱜᱮ ᱫᱟᱹᱭᱱᱟ ᱡᱟᱹᱛᱤ ᱡᱤᱭᱟᱹᱲᱟ᱾ ᱢᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ, ᱚᱸᱰᱮ ᱠᱷᱚᱱᱟᱜ ᱤᱧ ᱞᱟᱹᱭᱮᱫ ᱢᱟ, ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱞᱟᱹ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱢᱟ ᱱᱚᱣᱟ ᱛᱮᱦᱮᱧ ᱫᱚ ᱱᱚᱰᱮ ᱜᱮᱧ ᱢᱩᱪᱟᱹᱫ ᱠᱮᱫ, ᱥᱟᱛᱟᱢ ᱫᱚ ᱪᱟᱵᱟᱭᱮᱱ᱾ ᱟᱨᱚ ᱚᱱᱠᱟᱜᱮ ᱵᱷᱤᱰᱤᱭᱳᱧ ᱟᱹᱜᱩᱭᱟ ᱱᱟᱣᱟ ᱱᱟᱣᱟ᱾ ᱢᱟ ᱥᱟᱱᱟᱢ ᱠᱚᱜᱮ ᱥᱟᱶᱦᱟ ᱥᱮᱞᱮᱫ ᱡᱚᱦᱟᱨ᱾